ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱹᱵᱤᱱ ᱥᱮᱬᱟ ᱟᱯᱮᱭᱟ ᱡᱮ ᱪᱮᱱᱮᱞ ᱪᱮᱫ ᱞᱮᱠᱟ ᱠᱟᱛᱮ ᱵᱷᱮᱨᱤᱯᱷᱟᱭ ᱟᱯᱮ᱾ ᱢᱟᱲᱟᱝ ᱵᱷᱤᱰᱤᱭᱳ ᱨᱤᱧ ᱫᱮᱠᱷᱟ ᱞᱮᱫ ᱯᱮᱭᱟ ᱪᱮᱫ ᱞᱮᱠᱟ ᱠᱟᱛᱮ ᱪᱮᱱᱮᱞ ᱠᱨᱤᱭᱮᱴ ᱦᱩᱭᱩᱜᱼᱟ ᱟᱨ ᱡᱤᱢᱮᱞ ᱮᱠᱟᱣᱩᱱᱴ ᱪᱮᱫ ᱞᱮᱠᱟ ᱠᱟᱛᱮ ᱠᱨᱤᱭᱮᱴ ᱦᱩᱭᱩᱜᱼᱟ, ᱚᱱᱟ ᱠᱚᱦᱚᱸ ᱤᱧ ᱫᱮᱠᱷᱟ ᱞᱮᱫ ᱯᱮᱭᱟ᱾ ᱡᱟᱦᱟᱸᱭ ᱡᱩᱫᱤ ᱡᱤᱢᱮᱞ ᱛᱮᱭᱟᱨ ᱵᱟᱝ ᱯᱮ ᱵᱟᱲᱟᱭᱟ, ᱪᱮᱱᱮᱞ ᱠᱨᱤᱭᱮᱴ ᱵᱟᱝ ᱯᱮ ᱵᱟᱲᱟᱭᱟ, ᱟᱭ ᱵᱟᱴᱚᱱ ᱨᱮ ᱵᱟᱠᱷᱟᱱ ᱰᱤᱥᱠᱨᱤᱯᱥᱚᱱ ᱨᱮ ᱞᱤᱝᱠ ᱮᱢᱟ ᱯᱮ, ᱱᱚᱰᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱟᱨ ᱛᱮᱦᱮᱧ ᱟᱯᱮᱧ ᱫᱮᱠᱷᱟ ᱟᱯᱮᱭᱟ ᱡᱮ ᱡᱟᱦᱟᱸ ᱪᱮᱱᱮᱞ ᱠᱨᱤᱭᱮᱴ ᱠᱟᱫᱟ ᱯᱮ, ᱚᱱᱟ ᱪᱮᱱᱮᱞ ᱵᱷᱮᱨᱤᱯᱷᱟᱭ ᱟᱯᱮ ᱪᱮᱫ ᱞᱮᱠᱟ ᱠᱟᱛᱮ᱾ ᱪᱮᱱᱮᱞ ᱵᱷᱮᱨᱤᱯᱷᱟᱭ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱟᱥᱚᱜ ᱠᱟᱹᱱᱟᱹᱧ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮ, ᱪᱮᱫᱟᱜ ᱥᱮ ᱛᱮᱦᱮᱧ ᱱᱤᱭᱟᱹ ᱵᱷᱤᱰᱤᱭᱳ ᱨᱮᱜᱤᱧ ᱥᱮᱬᱟ ᱟᱯᱮᱭᱟ ᱪᱮᱱᱮᱞ ᱪᱮᱫ ᱞᱮᱠᱟ ᱠᱟᱛᱮ ᱵᱷᱮᱨᱤᱯᱷᱟᱭ ᱟᱯᱮ, ᱪᱮᱫ ᱞᱮᱠᱟ ᱠᱟᱛᱮ ᱢᱳᱵᱟᱭᱤᱞ ᱱᱟᱢᱵᱟᱨ ᱠᱚ ᱮᱰ ᱠᱟᱛᱮ ᱵᱷᱮᱨᱤᱯᱷᱟᱭ ᱟᱯᱮ᱾ ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱱᱤᱛᱚᱜ ᱤᱱᱟᱹᱜᱮ ᱩᱫᱩᱜ ᱞᱟᱹᱜᱤᱫ ᱱᱤᱛᱚᱜ ᱤᱧ ᱢᱳᱵᱟᱭᱤᱞ ᱥᱠᱨᱤᱱ ᱤᱧ ᱪᱟᱞᱟᱜᱼᱟ᱾ ᱢᱳᱵᱟᱭᱤᱞ ᱥᱠᱨᱤᱱ ᱢᱟᱫᱽᱫᱷᱚᱢ ᱛᱮᱧ ᱫᱮᱠᱷᱟᱣ ᱟᱯᱮᱭᱟ ᱪᱮᱫ ᱞᱮᱠᱟ ᱠᱟᱛᱮ ᱪᱮᱱᱮᱞ ᱵᱷᱮᱨᱤᱯᱷᱟᱭ ᱟᱯᱮ᱾ ᱰᱟᱭᱨᱮᱠᱴ ᱤᱭᱩᱴᱩᱵᱽ ᱠᱷᱚᱱᱟᱜ ᱫᱚ ᱵᱷᱮᱨᱤᱯᱷᱟᱭ ᱵᱟᱝ ᱫᱟᱲᱮᱭᱟᱜᱼᱟ ᱯᱮ, ᱪᱮᱫᱟᱜ ᱥᱮ ᱱᱚᱰᱮ ᱚᱯᱥᱮᱱ ᱜᱮ ᱵᱟᱹᱪᱩᱜᱼᱟ᱾ ᱤᱱᱟᱹ ᱠᱷᱟᱹᱛᱤᱨ ᱛᱮ ᱟᱯᱮᱧ ᱫᱮᱠᱷᱟᱣ ᱟᱯᱮ ᱡᱮ ᱠᱨᱳᱢ ᱠᱷᱚᱱᱟᱜ ᱪᱮᱫ ᱞᱮᱠᱟ ᱠᱟᱛᱮ ᱪᱮᱱᱮᱞ ᱵᱷᱮᱨᱤᱯᱷᱟᱭ ᱟᱯᱮ, ᱠᱨᱳᱢ ᱠᱷᱚᱱᱟᱜ ᱪᱮᱫ ᱞᱮᱠᱟ ᱠᱟᱛᱮ ᱞᱟᱲᱟ ᱦᱩᱭᱩᱜᱼᱟ, ᱯᱩᱨᱟᱹ ᱰᱤᱴᱮᱞᱥ ᱤᱧ ᱫᱮᱠᱷᱟᱣ ᱟᱯᱮᱭᱟ ᱥᱴᱮᱯ ᱴᱩ ᱥᱴᱮᱯ᱾ ᱵᱷᱤᱰᱤᱭᱳ ᱵᱷᱮᱨᱤ ᱱᱚᱞᱮᱡᱮᱵᱚᱞ ᱜᱮᱭᱟ, ᱵᱷᱤᱰᱤᱭᱳ ᱠᱚ ᱡᱚᱨᱩᱨ ᱤᱱ ᱛᱟᱠ ᱧᱮᱞ ᱛᱟᱵᱚᱱ ᱯᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱧᱮᱞ ᱞᱮᱜᱮ ᱵᱚ᱾ Welcome bake ᱜᱟᱛᱮ ᱠᱚ, ᱱᱤᱛᱚᱜ ᱤᱱᱟᱹ ᱩᱫᱩᱜ ᱞᱟᱹᱜᱤᱫ ᱱᱤᱛᱚᱜ ᱤᱧ ᱢᱳᱵᱟᱭᱤᱞ ᱥᱠᱨᱤᱱ ᱦᱮᱡ ᱟᱠᱟᱱᱟ᱾ ᱟᱯᱮ ᱦᱚᱸ ᱡᱮ ᱡᱟᱨ ᱠᱨᱳᱢ ᱵᱨᱟᱣᱡᱟᱨ ᱦᱤᱡᱩᱜ ᱯᱮ, ᱠᱨᱳᱢ ᱵᱨᱟᱣᱡᱟᱨ ᱠᱷᱚᱱᱟᱜ ᱜᱮ ᱵᱷᱤᱰᱤᱭᱳ ᱡᱷᱚᱛᱚ ᱠᱤᱪᱷᱩ ᱡᱟᱦᱟᱸ ᱠᱤᱪᱷᱩ ᱜᱮᱢ ᱠᱚᱨᱟᱣᱟ ᱠᱨᱳᱢ ᱵᱨᱟᱣᱡᱟᱨ ᱨᱮ ᱞᱟᱲᱟᱭᱟᱢ, ᱴᱷᱤᱠ ᱜᱮᱭᱟ᱾ ᱤᱧ ᱠᱨᱳᱢ ᱵᱨᱟᱣᱡᱟᱨ ᱤᱧ ᱞᱟᱲᱟᱭᱮᱫᱟ᱾ ᱠᱨᱳᱢ ᱵᱨᱟᱣᱡᱟᱨ ᱦᱮᱡ ᱠᱟᱛᱮ ᱟᱯᱮ ᱰᱮᱥᱠᱴᱚᱯ ᱥᱟᱭᱤᱴ ᱚᱱ ᱜᱚᱫ ᱠᱟᱜ ᱯᱮ, ᱛᱷᱨᱤ ᱰᱚᱴ ᱨᱮ ᱠᱞᱤᱠ ᱠᱟᱛᱮ ᱧᱮᱞ ᱢᱮ ᱰᱮᱥᱠᱴᱚᱯ ᱥᱟᱭᱤᱴ ᱨᱮᱱᱟᱜ ᱚᱱ ᱠᱚᱨᱟ ᱢᱮᱱᱟᱜᱼᱟ᱾ ᱡᱟᱦᱟᱸ ᱱᱟᱣᱟ ᱤᱭᱩᱡᱟᱨ ᱚᱱᱟ ᱜᱮ ᱵᱟᱠᱚ ᱵᱟᱲᱟᱭᱟ ᱟᱨ ᱵᱟᱝ ᱯᱮ ᱵᱟᱲᱟᱭᱟ, ᱛᱚ ᱱᱚᱣᱟᱴᱟᱜ ᱚᱱ ᱜᱚᱫ ᱠᱟᱜ ᱯᱮ, ᱴᱷᱤᱠ ᱜᱮᱭᱟ᱾ ᱚᱱ ᱠᱟᱛᱮ ᱟᱫᱚ ᱤᱭᱩᱴᱩᱵᱽ ᱨᱮ ᱦᱤᱡᱩᱜ ᱟᱯᱮ, ᱤᱭᱩᱴᱩᱵᱽ ᱱᱚᱰᱮ ᱚᱞ ᱟᱯᱮ ᱫᱟᱲᱮᱭᱟᱜ ᱯᱮ, ᱡᱟᱦᱟᱸ ᱥᱟᱨᱪ ᱫᱟᱲᱮᱭᱟᱜ ᱯᱮ, ᱥᱟᱨᱪ ᱠᱟᱛᱮ ᱢᱤᱫ ᱫᱷᱟᱣ ᱞᱚᱜᱤᱱ ᱞᱮᱠᱷᱟᱱ ᱜᱮ ᱵᱮᱥ ᱚᱴᱳᱢᱮᱴᱤᱠᱞᱤ ᱤᱱᱟᱹ ᱛᱟᱭᱱᱚᱢ ᱤᱱᱟᱹ ᱯᱚᱨ ᱠᱷᱚᱱᱟᱜ ᱜᱮ ᱯᱩᱨᱟᱹ ᱚᱴᱳᱢᱮᱴᱤᱠᱞᱤ ᱱᱚᱰᱮ ᱵᱚᱞᱚᱱᱟ, ᱴᱷᱤᱠ ᱜᱮᱭᱟ᱾ ᱟᱨ ᱚᱴᱳᱢᱮᱴᱤᱠᱞᱤ ᱥᱳᱭᱟᱭ᱾ ᱟᱨ ᱧᱮᱞ ᱯᱮ, ᱚᱱᱟ ᱤᱧ ᱡᱩᱢ ᱮᱫ ᱟᱹᱧ, ᱡᱟᱥᱴ ᱡᱩᱢ ᱮᱫ ᱟᱹᱧ, ᱡᱩᱢ ᱠᱟᱛᱮ ᱧᱮᱞ ᱯᱮ, ᱚᱱᱮ ᱚᱸᱰᱮ ᱴᱷᱮᱱ ᱧᱮᱞ ᱢᱮ, ᱡᱚᱡᱚᱢ ᱥᱮᱫ ᱨᱮ, ᱚᱱᱮ ᱚᱸᱰᱮ ᱢᱳᱵᱟᱭᱤᱞ ᱨᱮᱱᱟᱜ ᱡᱚᱡᱚᱢ ᱥᱮᱫ ᱨᱮ ᱧᱮᱞ ᱧᱟᱢᱟ ᱯᱮ, ᱰᱮᱥᱠᱴᱚᱯ ᱢᱳᱰ ᱡᱮ ᱚᱱ ᱠᱟᱫᱟ ᱯᱮ, ᱚᱱᱮ ᱚᱸᱰᱮ ᱴᱷᱮᱱ ᱟᱯᱮ ᱚᱠᱟ ᱡᱤᱢᱮᱞ ᱞᱚᱜᱤᱱ ᱠᱟᱫᱟ ᱯᱮ, ᱚᱱᱮ ᱚᱱᱟ ᱡᱤᱢᱮᱞ ᱨᱮᱱᱟᱜ ᱪᱮᱱᱮᱞ ᱟᱭᱠᱚᱱ ᱚᱴᱳᱢᱮᱴᱤᱠᱞᱤ ᱥᱳᱭᱟᱭ᱾ ᱛᱚ ᱚᱱᱮ ᱚᱱᱟ ᱱᱚᱰᱮ ᱥᱳᱭᱟᱭ, ᱱᱚᱰᱮ ᱴᱤᱯᱟᱹ ᱜᱚᱫ ᱠᱟᱜ ᱯᱮ, ᱴᱷᱤᱠ ᱜᱮᱭᱟ᱾ ᱴᱤᱯᱟᱹ ᱯᱚᱨ ᱚᱱᱮ ᱚᱱᱠᱟ ᱚᱯᱥᱮᱱ ᱦᱤᱡᱩᱜᱼᱟ, ᱧᱮᱞ ᱯᱮ, ᱚᱯᱥᱮᱱ ᱦᱮᱡ ᱮᱱᱟ᱾ ᱚᱱᱮ ᱚᱱᱠᱟ ᱚᱯᱥᱮᱱ ᱤᱧ ᱡᱟᱥᱴ ᱡᱩᱢ ᱠᱟᱜ ᱛᱤᱧ ᱱᱚᱝᱠᱟ ᱥᱮᱬᱟ ᱥᱮᱬᱟ ᱧᱮᱞᱚᱜ ᱠᱟᱱᱟ, ᱴᱷᱤᱠ ᱜᱮᱭᱟ᱾ ᱚᱱᱮ ᱚᱸᱰᱮ YT studio ᱢᱮᱱᱟᱜᱼᱟ ᱥᱮ, ᱚᱱᱮ YT studio ᱨᱮ ᱦᱤᱡᱩᱜ ᱯᱮ᱾ ᱤᱧ ᱡᱟᱥᱴ ᱡᱩᱢ ᱠᱟᱜ ᱛᱤᱧ ᱧᱮᱞᱚᱜ ᱠᱟᱱᱟ ᱱᱚᱝᱠᱟ, ᱧᱮᱞ ᱯᱮ᱾ ᱚᱱᱟᱴᱟᱜ ᱦᱚᱯᱚᱱ ᱞᱮᱠᱷᱟᱱ ᱪᱮᱫᱠᱟ ᱧᱮᱞᱚᱜᱼᱟ, ᱧᱮᱞ ᱯᱮ᱾ ᱦᱚᱯᱚᱱ ᱞᱮᱠᱷᱟᱱ ᱪᱮᱫᱠᱟ ᱧᱮᱞᱚᱜᱼᱟ, ᱦᱚᱯᱚᱱ ᱞᱮᱠᱷᱟᱱ ᱵᱩᱡᱷᱟᱹᱣ ᱵᱟᱝ ᱫᱟᱲᱮᱭᱟᱜᱼᱟ ᱯᱮ᱾ ᱚᱱᱟ ᱠᱷᱟᱹᱛᱤᱨ ᱤᱧ ᱫᱚ ᱵᱟᱝ ᱦᱚᱯᱚᱱᱮᱜ ᱟᱹᱧ᱾ ᱟᱫᱚ ᱱᱚᱰᱮ ᱴᱤᱯᱟᱹ ᱜᱚᱫ ᱠᱟᱜ ᱯᱮ, YT studio ᱨᱮ ᱴᱤᱯᱟᱹᱭᱟ ᱯᱮ᱾ ᱤᱧ ᱴᱤᱯᱟᱹ ᱜᱚᱫᱟᱹᱧ ᱡᱟᱥᱴ᱾ ᱴᱤᱯᱟᱹ ᱯᱚᱨ ᱟᱫᱚ ᱞᱟᱲᱟᱜᱼᱟ, ᱡᱟᱥᱴ ᱱᱮᱴ ᱛᱷᱚᱲᱟ ᱥᱟ ᱥᱞᱳ ᱜᱮᱭᱟ᱾ ᱱᱚᱝᱠᱟ ᱦᱤᱡᱩᱜᱼᱟ, ᱪᱮᱫᱠᱟ ᱧᱮᱞ ᱯᱮ᱾ ᱯᱩᱨᱟᱹ ᱤᱭᱩᱴᱩᱵᱽ ᱥᱴᱩᱰᱤᱭᱳ ᱠᱞᱟᱥᱤᱠᱟᱞ ᱥᱴᱟᱭᱤᱞ ᱛᱮ ᱧᱮᱞ ᱯᱮ, ᱵᱷᱤᱰᱤᱭᱳ ᱟᱯᱞᱳᱰ ᱦᱚᱸ ᱵᱟᱝ ᱟᱯᱞᱳᱰ ᱠᱟᱱᱟ, ᱪᱮᱫ ᱦᱚᱸ ᱵᱟᱝ, ᱯᱩᱨᱟᱹ ᱡᱤᱨᱳ ᱡᱤᱨᱳ, ᱥᱟᱵᱥᱠᱨᱟᱭᱵᱟᱨ ᱦᱚᱸ ᱡᱤᱨᱳ ᱜᱮᱭᱟ, ᱴᱷᱤᱠ ᱜᱮᱭᱟ᱾ ᱮᱵᱟᱨᱮ ᱤᱧ ᱡᱟᱥᱴ ᱡᱩᱢ ᱮᱫ ᱟᱹᱧ, ᱡᱩᱢ ᱠᱟᱛᱮᱫ ᱟᱯᱮ ᱡᱩᱢ ᱮᱫ ᱟᱹᱧ, ᱡᱟᱥᱴ ᱚᱯᱥᱮᱱ ᱴᱟᱜ ᱚᱠᱟᱭᱮᱱᱟ, ᱚᱱᱮ ᱚᱱᱟ ᱚᱯᱥᱮᱱ, ᱚᱱᱮ ᱚᱱᱟ ᱥᱮᱴᱤᱝ ᱦᱮᱱᱟᱜᱼᱟ ᱥᱮ, ᱚᱱᱟ ᱥᱮᱴᱤᱝ ᱚᱯᱥᱮᱱ ᱧᱮᱞᱮᱫ ᱯᱮ, ᱚᱱᱟ ᱥᱮᱴᱤᱝ ᱴᱷᱮᱱ, ᱚᱱᱮ ᱚᱸᱰᱮ ᱴᱷᱮᱱ ᱦᱤᱡᱩᱜ ᱟᱯᱮ, ᱴᱷᱤᱠ ᱜᱮᱭᱟ᱾ ᱟᱨᱤᱧ ᱡᱩᱢ ᱤᱧ, ᱡᱟᱥᱴ ᱡᱩᱢ ᱤᱧ, ᱚᱱᱮ ᱡᱩᱢ ᱤᱧ, ᱚᱠᱟᱭᱮᱱ ᱛᱤᱧᱟᱹ? ᱚᱱᱮ ᱚᱱᱟ ᱥᱮᱴᱤᱝ ᱴᱷᱮᱱ ᱦᱤᱡᱩᱜ ᱟᱯᱮ, ᱴᱷᱤᱠ ᱜᱮᱭᱟ᱾ ᱚᱱᱮ ᱚᱱᱟ ᱥᱮᱴᱤᱝ ᱨᱮ ᱤᱧ ᱴᱤᱯᱟᱹᱭ ᱫᱟᱹᱧ, ᱥᱮᱴᱤᱝ ᱨᱮ ᱴᱤᱯᱟᱹᱭ ᱫᱟᱹᱧ, ᱴᱤᱯᱟᱹ ᱯᱚᱨ ᱚᱱᱮ ᱚᱱᱠᱟ ᱦᱮᱡ ᱞᱟᱲᱟᱜᱼᱟ, ᱴᱷᱤᱠ ᱜᱮᱭᱟ᱾ ᱚᱱᱮ ᱚᱱᱠᱟ ᱞᱟᱲᱟᱭᱮᱱᱟ, ᱧᱮᱞᱟᱢ ᱟᱯᱮ, ᱚᱱᱮ ᱚᱱᱠᱟ ᱞᱟᱲᱟᱭᱮᱱᱟ, ᱧᱮᱞ ᱯᱮ᱾ ᱡᱟᱥᱴ ᱡᱩᱢ ᱟᱯᱮ ᱠᱟᱹᱱᱟᱹᱧ᱾ ᱧᱮᱞ ᱯᱮ, ᱚᱱᱮ ᱚᱸᱰᱮ ᱚᱱᱮ ᱚᱱᱠᱟ ᱞᱟᱲᱟᱭᱮᱱᱟ ᱥᱮ, general, channel upload, defaults, permission, community agreement, ᱚᱱᱮ ᱚᱱᱠᱟ ᱞᱟᱲᱟᱜᱼᱟ᱾ ᱛᱚ ᱟᱯᱮ ᱞᱟᱲᱟ ᱯᱚᱨ ᱱᱚᱰᱮ ᱪᱤᱠᱟᱹᱭᱟᱯᱮ, ᱚᱠᱟᱨᱮ ᱦᱤᱡᱩᱜ ᱟᱯᱮ? ᱟᱯᱮ ᱡᱟᱥᱴ ᱚᱱᱮ ᱚᱸᱰᱮ ᱴᱤᱯᱟᱹᱭᱟᱯᱮ, ᱚᱱᱟ ᱪᱮᱱᱮᱞ ᱨᱮ ᱴᱤᱯᱟᱹᱭᱟᱯᱮ, ᱴᱷᱤᱠ ᱜᱮᱭᱟ᱾ ᱚᱱᱮ ᱚᱱᱟ ᱪᱮᱱᱮᱞ ᱨᱮ ᱴᱤᱯᱟᱹᱭᱟᱯᱮ, ᱴᱷᱤᱠ ᱜᱮᱭᱟ᱾ ᱤᱧ ᱪᱮᱱᱮᱞ ᱨᱮᱧ ᱴᱤᱯᱟᱹᱭᱮᱫᱟ᱾ ᱪᱮᱱᱮᱞ ᱨᱮ ᱴᱤᱯᱟᱹ ᱯᱚᱨ ᱧᱮᱞ ᱯᱮ, ᱚᱱᱮ ᱚᱸᱰᱮ ᱚᱯᱥᱮᱱ ᱦᱮᱡ ᱮᱱᱟ ᱥᱮ, ᱚᱱᱮ basic info, advance setting, branding, feature eligibility᱾ Just ᱡᱩᱢ ᱠᱟᱛᱮᱧ ᱫᱮᱠᱷᱟᱣ ᱟᱯᱮ ᱜᱮ, ᱵᱟᱠᱷᱟᱱ ᱵᱟᱯᱮ ᱵᱩᱡᱷᱟᱹᱣ ᱫᱟᱲᱮᱭᱟᱜᱼᱟ ᱯᱮ᱾ ᱡᱟᱥᱴ ᱚᱱᱮ ᱚᱸᱰᱮ ᱚᱯᱥᱮᱱ ᱦᱮᱱᱟᱜᱼᱟ, ᱵᱮᱥᱤᱠ ᱤᱱᱯᱷᱳ, ᱮᱰᱵᱷᱟᱱᱥ ᱥᱮᱴᱤᱝ, ᱧᱮᱞ ᱯᱮ, ᱚᱱᱮ basic info, advance setting, branding, ᱛᱟᱨᱯᱚᱨᱮ ᱱᱚᱰᱮ ᱯᱷᱤᱪᱟᱨ ᱮᱞᱤᱡᱤᱵᱤᱞᱤᱴᱤ, ᱚᱱᱮ ᱯᱷᱤᱪᱟᱨ ᱮᱞᱤᱡᱤᱵᱤᱞᱤᱴᱤ ᱴᱷᱮᱱ ᱢᱤᱫ ᱫᱷᱟᱣ ᱠᱞᱤᱠ ᱟᱯᱮ, ᱴᱷᱤᱠ ᱜᱮᱭᱟ᱾ ᱤᱧ ᱠᱞᱤᱠ ᱮ, ᱧᱮᱞ ᱯᱮ, ᱠᱞᱤᱠ ᱯᱚᱨ ᱮᱠᱵᱟᱨᱮ ᱞᱟᱛᱟᱨ ᱥᱮᱫ ᱨᱮ ᱧᱮᱞ ᱯᱮ, ᱠᱞᱤᱠ ᱯᱚᱨ ᱧᱮᱞ ᱧᱟᱢᱮᱫᱼᱟ ᱯᱮ, ᱮᱠᱵᱟᱨᱮ ᱞᱟᱛᱟᱨ ᱥᱮᱫ ᱨᱮ ᱚᱱᱮ status and features, just ᱡᱩᱢ ᱤᱧ, ᱧᱮᱞ ᱯᱮ, ᱚᱱᱮ click the link below to see your current status and additional features, ᱚᱱᱮ ᱚᱸᱰᱮ ᱴᱷᱮᱱ ᱧᱮᱞ ᱯᱮ, ᱚᱱᱮ ᱚᱸᱰᱮ ᱴᱷᱮᱱ ᱟᱯᱮ ᱴᱤᱯᱟᱹ ᱞᱮᱠᱷᱟᱱ ᱜᱮ, ᱥᱴᱮᱴᱟᱥ ᱮᱱᱰ ᱯᱷᱤᱪᱟᱨᱥ, ᱚᱱᱮ ᱚᱸᱰᱮ ᱴᱷᱮᱱ ᱢᱤᱫ ᱫᱷᱟᱣ ᱡᱩᱫᱤ ᱠᱞᱤᱠ ᱟᱯᱮ, ᱯᱩᱨᱟᱹ ᱪᱮᱱᱮᱞ ᱵᱷᱮᱨᱤᱯᱷᱟᱭ ᱟᱠᱚ ᱪᱮᱫᱠᱟ ᱠᱟᱛᱮ, ᱱᱚᱰᱮ ᱯᱩᱨᱟᱹ ᱦᱟᱸᱰᱮ ᱤᱫᱤ ᱩᱛᱟᱹᱨ ᱯᱮᱭᱟ, ᱴᱷᱤᱠ ᱜᱮᱭᱟ᱾ ᱤᱧ ᱱᱚᱰᱮ ᱠᱞᱤᱠ ᱮᱱ, ᱧᱮᱞ ᱯᱮ, ᱦᱮᱸ, ᱟᱯᱮ ᱱᱚᱰᱮ ᱠᱞᱤᱠ ᱟᱯᱮ ᱤᱧ ᱞᱮᱠᱟ, ᱱᱚᱰᱮ ᱠᱞᱤᱠ ᱟᱯᱮ, ᱧᱮᱞ ᱯᱮ, ᱠᱞᱤᱠ ᱞᱮᱠᱷᱟᱱ ᱜᱮ ᱰᱟᱭᱨᱮᱠᱴ ᱠᱨᱳᱢ ᱨᱮ ᱞᱟᱲᱟᱜᱼᱟ᱾ ᱛᱚ ᱟᱯᱮ ᱠᱨᱳᱢ ᱨᱮ ᱡᱟᱥᱴ ᱚᱱ ᱜᱚᱫ ᱠᱟᱜ ᱯᱮ ᱠᱤᱝᱵᱟ ᱮᱞᱳᱡᱽ ᱜᱚᱫ ᱠᱟᱜ ᱯᱮ, ᱡᱟᱥᱴ ᱚᱱ ᱤᱧ, ᱟᱫᱚ ᱤᱧ ᱞᱟᱲᱟᱭᱮᱱᱟ, ᱧᱮᱞ ᱯᱮ, ᱡᱟᱥᱴ ᱦᱮᱡ ᱮᱱᱟ, ᱧᱮᱞ ᱧᱟᱢᱮᱫᱼᱟ ᱯᱮ, ᱪᱮᱱᱮᱞ ᱵᱷᱮᱨᱤᱯᱷᱟᱭ ᱵᱟᱝ ᱵᱷᱮᱨᱤᱯᱷᱟᱭ, ᱪᱮᱱᱮᱞᱴᱟ ᱧᱮᱞ ᱧᱟᱢᱮᱫᱼᱟ ᱯᱮ, ᱪᱮᱱᱮᱞ ᱵᱷᱮᱨᱤᱯᱷᱟᱭ ᱵᱟᱹᱪᱩᱜ ᱠᱷᱟᱹᱛᱤᱨ ᱛᱮ ᱧᱮᱞ ᱯᱮ, ᱤᱱᱟᱹ ᱪᱮᱫ ᱪᱚ ᱚᱯᱥᱮᱱ ᱮᱠᱵᱟᱨᱮ ᱵᱟᱝ ᱠᱚᱨᱟᱣ ᱠᱟᱱᱟ᱾ ᱧᱮᱞ ᱯᱮ, ᱠᱟᱥᱴᱚᱢ ᱛᱷᱟᱢᱵᱽᱱᱮᱞ, ᱡᱷᱚᱛᱚ ᱠᱷᱚᱱᱟᱜ ᱛᱷᱟᱢᱵᱽᱱᱮᱞ ᱞᱟᱜᱟ ᱜᱮ ᱵᱟᱝ ᱫᱟᱲᱮᱭᱟᱜᱼᱟᱢ, ᱴᱷᱤᱠ ᱜᱮᱭᱟ, ᱠᱟᱥᱴᱚᱢ ᱛᱷᱟᱢᱵᱽᱱᱮᱞ ᱞᱟᱜᱟ ᱜᱮ ᱵᱟᱝ ᱫᱟᱲᱮᱭᱟᱜᱼᱟᱢ, ᱡᱷᱚᱛᱚ ᱠᱷᱚᱱᱟᱜ ᱤᱱᱟᱹ ᱯᱨᱚᱵᱞᱮᱢ ᱫᱚ ᱡᱷᱚᱛᱚ ᱤᱱᱟᱹ ᱯᱨᱚᱵᱞᱮᱢ ᱦᱩᱭᱩᱜᱼᱟ᱾ ᱪᱮᱱᱮᱞ ᱟᱢ ᱡᱩᱫᱤ ᱟᱢ ᱵᱟᱝ ᱵᱷᱮᱨᱤᱯᱷᱟᱭᱟᱢ, ᱛᱷᱟᱢᱵᱽᱱᱮᱞ ᱞᱟᱜᱟ ᱵᱟᱝ ᱫᱟᱲᱮᱭᱟᱜᱼᱟᱢ, ᱱᱚᱴ ᱮᱱᱮᱵᱮᱞᱰ ᱴᱷᱮᱱ ᱧᱮᱞ ᱧᱟᱢᱮᱫᱼᱟ ᱯᱮ᱾ ᱛᱚ ᱮᱵᱟᱨᱮ ᱛᱷᱟᱢᱵᱽᱱᱮᱞ ᱠᱚ ᱞᱟᱜᱟᱭᱟᱯᱮ ᱪᱮᱠᱟ ᱠᱟᱛᱮᱫ, ᱚᱱᱟ ᱦᱚᱸ ᱵᱷᱤᱰᱤᱭᱳ ᱠᱚᱨᱟᱣ ᱦᱮᱱᱟᱜ ᱛᱤᱧᱟᱹ, ᱟᱯᱮ ᱧᱮᱞ ᱫᱟᱲᱮᱭᱟᱜᱼᱟ ᱯᱮ᱾ ᱮᱵᱟᱨᱮ ᱚᱱᱟ ᱪᱮᱱᱮᱞ ᱴᱟ ᱵᱷᱮᱨᱤᱯᱷᱟᱭ ᱟᱯᱮ ᱪᱮᱫ ᱞᱮᱠᱟ ᱠᱟᱛᱮᱫ, ᱧᱮᱞ ᱯᱮ, ᱚᱱᱮ ᱵᱷᱮᱨᱤᱯᱷᱟᱭ ᱚᱯᱥᱮᱱ ᱡᱮ ᱢᱮᱱᱟᱜᱼᱟ ᱥᱮ, ᱚᱱᱮ ᱧᱮᱞ ᱧᱟᱢᱮᱫ ᱯᱮ, ᱚᱱᱮ ᱚᱸᱰᱮ ᱚᱯᱥᱮᱱ, ᱧᱮᱞ ᱡᱩᱢ ᱠᱟᱛᱮ ᱤᱧ ᱫᱮᱠᱷᱟᱣ ᱟᱯᱮ ᱜᱮ, ᱛᱚᱵᱮ ᱵᱩᱡᱷᱟᱹᱣ ᱫᱟᱲᱮᱭᱟᱜᱼᱟ ᱯᱮ᱾ ᱚᱱᱮ ᱵᱷᱮᱨᱤᱯᱷᱟᱭ, ᱡᱟᱱᱚ ᱠᱤᱱᱟ ᱥᱩᱱᱤᱞ, ᱚᱱᱟ ᱪᱮᱱᱮᱞ ᱴᱟᱜ ᱤᱧ ᱵᱷᱮᱨᱤᱯᱷᱟᱭᱟ, ᱴᱷᱤᱠ ᱜᱮᱭᱟ᱾ ᱚᱱᱮ ᱚᱱᱟ ᱵᱷᱮᱨᱤᱯᱷᱟᱭᱟᱯᱮ, ᱚᱱᱮ ᱵᱷᱮᱨᱤᱯᱷᱟᱭ ᱱᱚᱰᱮ ᱴᱷᱮᱱ ᱠᱞᱤᱠ ᱜᱮᱭᱟᱯᱮ᱾ ᱠᱞᱤᱠ ᱞᱮᱠᱷᱟᱱ ᱜᱮ ᱞᱟᱲᱟᱜᱼᱟ ᱢᱤᱫᱴᱤᱝ, ᱞᱟᱲᱟᱜ ᱠᱟᱱᱟ, ᱧᱮᱞ ᱯᱮ, ᱠᱨᱳᱢ ᱠᱷᱚᱱᱟᱜ ᱜᱮᱛᱚ ᱠᱚᱨᱟᱣ ᱦᱩᱭᱩᱜᱼᱟ᱾ ᱛᱚ ᱧᱮᱞ ᱯᱮ, ᱚᱴᱳᱢᱮᱴᱤᱠᱞᱤ ᱱᱚᱝᱠᱟ ᱥᱴᱮᱯ 1, ᱥᱴᱮᱯ 2, ᱵᱟᱨᱭᱟ ᱥᱴᱮᱯ ᱢᱮᱱᱟᱜᱼᱟ ᱡᱟᱥᱴ, ᱴᱷᱤᱠ ᱜᱮᱭᱟ᱾ ᱧᱮᱞ ᱯᱮ᱾ ᱮᱵᱟᱨᱮ ᱱᱚᱣᱟ ᱤᱱᱰᱤᱭᱟ, ᱟᱯᱮ ᱡᱩᱫᱤ ᱚᱠᱟ ᱨᱟᱥᱴᱨᱚ ᱠᱷᱚᱱᱟᱜ, ᱚᱠᱟ ᱥᱴᱮᱴ ᱠᱷᱚᱱᱟᱜ ᱦᱮᱱᱟᱜ ᱯᱮᱭᱟ, ᱟᱯᱮ ᱱᱚᱣᱟ ᱥᱴᱮᱴ ᱥᱤᱞᱮᱠᱴ ᱟᱯᱮ, ᱚᱠᱟ ᱫᱤᱥᱚᱢ ᱨᱮ ᱢᱮᱱᱟᱜ ᱯᱮᱭᱟ᱾ ᱱᱚᱣᱟ ᱤᱧ ᱫᱚ ᱤᱱᱰᱤᱭᱟ ᱨᱮ ᱢᱮᱱᱟᱜᱼᱟ, ᱤᱱᱰᱤᱭᱟ ᱥᱤᱞᱮᱠᱴ ᱠᱤᱫᱟᱹᱧ᱾ ᱮᱵᱟᱨᱮ ᱟᱯᱮ ᱚᱱᱟ ᱵᱷᱮᱨᱤᱯᱷᱟᱭ ᱫᱚᱯᱮ ᱪᱮᱫ, call me with a automated voice message, ᱛᱟᱨᱯᱚᱨᱮ text me the verification code, ᱢᱟᱱᱮ ᱚᱱᱟ ᱵᱟᱨᱭᱟ ᱡᱮ ᱚᱞ ᱢᱮᱱᱟᱜᱼᱟ, ᱚᱱᱟ ᱵᱟᱨᱭᱟ ᱚᱯᱥᱮᱱ ᱡᱮ ᱚᱞ ᱢᱮᱱᱟᱜᱼᱟ ᱱᱚᱰᱮ, ᱟᱯᱮ ᱯᱷᱟᱥᱴ ᱨᱮᱱᱟᱜ ᱦᱩᱭᱩᱜ ᱠᱟᱱᱟ, ᱟᱠᱚ ᱟᱢ ᱡᱩᱫᱤ ᱱᱚᱣᱟ ᱨᱮ ᱯᱷᱟᱥᱴ ᱨᱮᱱᱟᱜ ᱨᱮᱢ ᱠᱞᱤᱠᱟ, ᱛᱟᱦᱚᱞᱮ ᱟᱢ ᱯᱷᱳᱱ, ᱟᱠᱚ ᱯᱷᱳᱱ ᱟᱢᱟ ᱠᱚ, ᱟᱫᱚ ᱯᱷᱳᱱ ᱠᱟᱛᱮ ᱞᱟᱹᱭ ᱟᱢᱟ ᱠᱚ ᱡᱮ ᱤᱱᱟᱹ ᱤᱱᱟᱹ ᱱᱟᱢᱵᱟᱨ, ᱢᱟᱱᱮ ᱪᱷᱚᱴᱤ ᱥᱚᱝᱠᱷᱟ ᱨᱮᱱᱟᱜ ᱢᱤᱫᱴᱤᱝ ᱤᱡᱟᱹ ᱦᱤᱡᱩᱜᱼᱟ, ᱱᱚᱢᱵᱚᱨ ᱦᱤᱡᱩᱜᱼᱟ, ᱚᱱᱟ ᱱᱚᱢᱵᱚᱨ ᱴᱟᱜ ᱟᱢ ᱞᱟᱹᱭ ᱟᱢᱟ ᱠᱚ, ᱱᱚᱰᱮ ᱵᱟᱹᱭᱥᱟᱹᱭᱟᱢ᱾ ᱥᱮ ᱟᱨ text me the verification code, message ᱢᱟᱫᱽᱫᱷᱚᱢ ᱛᱮᱢ ᱦᱟᱛᱟᱭᱟ᱾ ᱤᱧᱟᱹᱜ ᱫᱚ ᱡᱚᱛᱚ ᱠᱷᱚᱱ ᱤᱧ ᱦᱚᱸᱧ ᱞᱟᱹᱭ ᱟᱯᱮ ᱠᱟᱱᱟ, ᱚᱱᱟ ᱥᱮᱠᱮᱱᱰ ᱚᱯᱥᱮᱱ ᱜᱮ ᱪᱩᱡᱽ ᱟᱯᱮ, ᱴᱷᱤᱠ ᱜᱮᱭᱟ? ᱚᱱᱟ second option, text me the verification code, ᱚᱱᱮ ᱚᱱᱟ ᱚᱯᱥᱮᱱ ᱴᱤᱯᱟᱹ ᱞᱮᱠᱷᱟᱱ ᱪᱤᱠᱟᱹᱜᱼᱟ, ᱧᱮᱞ ᱯᱮ, ᱚᱱᱮ ᱚᱱᱠᱟ ᱦᱮᱡ ᱮᱱᱟ᱾ ᱦᱮᱡ ᱯᱚᱨ ᱟᱯᱮ ᱱᱚᱰᱮ ᱡᱟᱥᱴ ᱢᱳᱵᱟᱭᱤᱞ ᱱᱚᱢᱵᱚᱨ ᱮᱢᱟ ᱯᱮ᱾ ᱧᱮᱞ, ᱯᱷᱚᱨ ᱮᱠᱡᱟᱢᱯᱮᱞ, ᱚᱱᱮ ᱚᱱᱠᱟ ᱮᱠᱡᱟᱢᱯᱮᱞ ᱞᱮᱠᱟ ᱚᱞ ᱦᱮᱱᱟᱜᱼᱟ ᱥᱮ ᱱᱚᱰᱮ, ᱯᱷᱚᱨ ᱮᱠᱡᱟᱢᱯᱮᱞ, ᱚᱱᱮ ᱚᱱᱠᱟ ᱡᱮ ᱢᱳᱵᱟᱭᱤᱞ ᱱᱚᱢᱵᱚᱨ, ᱚᱱᱮ ᱚᱱᱠᱟ ᱚᱴᱳᱢᱮᱴᱤᱠᱞᱤ ᱮᱢᱟ ᱯᱮ᱾ ᱡᱟᱥᱴ ᱤᱧ ᱱᱚᱣᱟ ᱤᱧᱟᱹᱜ ᱢᱳᱵᱟᱭᱤᱞ ᱱᱚᱢᱵᱚᱨ ᱜᱤᱧ ᱮᱢᱮᱜᱼᱟ, ᱡᱟᱥᱴ ᱯᱷᱟᱥᱴ ᱨᱮᱱᱟᱜ ᱚᱠᱟ ᱢᱳᱵᱟᱭᱤᱞ ᱱᱚᱢᱵᱚᱨ, ᱱᱚᱣᱟ ᱜᱤᱧ ᱮᱢ ᱠᱟᱜ ᱠᱟᱱ ᱛᱤᱧᱟᱹ᱾ ᱮᱢ ᱯᱚᱨ ᱱᱚᱰᱮ ᱥᱟᱵᱢᱤᱴ ᱜᱚᱫ ᱠᱟᱜ ᱠᱟᱱᱟ, ᱧᱮᱞ ᱯᱮ, ᱥᱟᱵᱢᱤᱴ ᱤᱧ᱾ ᱮᱢ ᱯᱚᱨ ᱟᱯᱮ ᱥᱟᱵᱢᱤᱴ ᱟᱯᱮ, ᱤᱧ ᱦᱚᱸ ᱡᱮᱨᱚᱠᱚᱢ ᱥᱟᱵᱢᱤᱴ ᱮᱜᱼᱟ, ᱟᱯᱮ ᱱᱚᱝᱠᱟ ᱥᱟᱵᱢᱤᱴ ᱟᱯᱮ᱾ ᱧᱮᱞ ᱯᱮ, ᱤᱧᱟᱹᱜ ᱵᱷᱮᱨᱤᱯᱷᱤᱠᱮᱥᱚᱱ ᱠᱳᱰ ᱚᱴᱳᱢᱮᱴᱤᱠᱞᱤ ᱦᱮᱡ ᱮᱱᱟ᱾ ᱧᱮᱞ ᱢᱮ, ᱚᱱᱮ ᱪᱮᱛᱟᱱ ᱨᱮ ᱚᱱᱮ ᱵᱷᱮᱨᱤᱯᱷᱤᱠᱮᱥᱚᱱ ᱠᱳᱰ ᱚᱴᱳᱢᱮᱴᱤᱠᱞᱤ ᱦᱮᱡ ᱮᱱᱟ, ᱧᱮᱞ ᱢᱮ ᱯᱮ, ᱴᱷᱤᱠ ᱜᱮᱭᱟ, ᱜᱩᱜᱩᱞ ᱨᱮᱱᱟᱜ ᱵᱷᱮᱨᱤᱯᱷᱤᱠᱮᱥᱚᱱ ᱠᱳᱰ᱾ ᱟᱫᱚ ᱤᱧ ᱱᱚᱣᱟᱴᱟᱜ ᱤᱧ ᱠᱚᱯᱤ ᱜᱚᱫ ᱠᱟᱫᱟ, ᱠᱚᱯᱤ ᱜᱚᱫ ᱠᱟᱫᱟ, ᱠᱚᱯᱤ ᱠᱟᱛᱮ ᱱᱚᱰᱮ ᱯᱮᱥᱴ ᱮᱜᱼᱟᱹᱧ, ᱯᱮᱥᱴ ᱮᱜᱼᱟᱹᱧ, ᱟᱯᱮ ᱢᱮᱫ ᱥᱟᱢᱟᱝ ᱨᱮᱜᱮ ᱧᱮᱞ ᱢᱮ, ᱯᱮᱥᱴ ᱮᱜᱼᱟᱹᱧ᱾ ᱯᱮᱥᱴ ᱠᱟᱛᱮ ᱟᱫᱚ ᱥᱟᱵᱢᱤᱴ ᱜᱚᱫ ᱠᱟᱹᱫᱟᱹᱧ᱾ ᱟᱯᱮ ᱦᱚᱸ ᱱᱚᱝᱠᱟ ᱠᱟᱛᱮ ᱥᱟᱵᱢᱤᱴ, ᱧᱮᱞ ᱯᱮ, ᱵᱷᱮᱨᱤᱯᱷᱟᱭ ᱮᱱᱟ ᱚᱞᱨᱮᱰᱤ, ᱠᱚᱝᱜᱨᱟᱪᱩᱞᱮᱥᱚᱱ ᱚᱞ ᱢᱮᱱᱟᱜᱼᱟ, ᱧᱮᱞ ᱢᱮ, congratulation, your YouTube account is now verified, ᱢᱟᱱᱮ ᱱᱤᱛᱚᱜ ᱪᱮᱱᱮᱞ ᱴᱟᱜ ᱵᱷᱮᱨᱤᱯᱷᱟᱭ ᱠᱟᱱᱟ ᱥᱮ ᱵᱟᱝᱟ, ᱧᱮᱞ ᱯᱮ, ᱧᱮᱞ ᱢᱮ ᱯᱮ, ᱠᱟᱥᱴᱚᱢ ᱛᱷᱟᱢᱵᱱᱮᱞ ᱱᱚᱣᱟ ᱵᱟᱝ ᱛᱟᱦᱮᱸ ᱠᱟᱱᱟ, ᱱᱚᱣᱟᱴᱟᱜ ᱱᱚᱴ ᱤᱡᱟᱹ ᱛᱟᱦᱮᱸ ᱠᱟᱱᱟ, ᱱᱚᱣᱟ ᱮᱠᱥᱴᱟᱨᱱᱟᱞ ᱮᱱᱦᱟᱱᱥ, ᱚᱱᱟ ᱦᱚᱸ ᱱᱚᱴ ᱛᱟᱦᱮᱸ ᱠᱟᱱᱟ᱾ ᱱᱤᱛᱚᱜ ᱧᱮᱞ ᱢᱮ, ᱱᱚᱣᱟ ᱵᱟᱨᱭᱟ ᱠᱚ ᱚᱞᱨᱮᱰᱤ ᱚᱴᱳᱢᱮᱴᱤᱠᱞᱤ ᱯᱩᱨᱟᱹ ᱱᱚᱝᱠᱟ, ᱚᱱᱮ ᱚᱱᱟ ᱫᱟᱜᱽ ᱠᱚ ᱪᱮᱫᱠᱟ ᱞᱟᱛᱟᱨ ᱨᱮ ᱢᱮᱱᱟᱜᱼᱟ ᱥᱮ ᱜᱨᱤᱱ ᱠᱟᱞᱟᱨ ᱥᱮ ᱪᱮᱫᱠᱟ ᱠᱟᱱᱟ, ᱱᱚᱣᱟ ᱦᱚᱸ ᱱᱚᱝᱠᱟ ᱜᱨᱤᱱ ᱠᱟᱞᱟᱨ ᱠᱟᱱᱟ, ᱧᱮᱞ ᱢᱮ ᱯᱮ᱾ ᱡᱟᱥᱴ ᱡᱩᱢ ᱠᱟᱛᱮ ᱧᱮᱞ, ᱤᱱᱮᱵᱮᱞᱰ ᱠᱟᱱᱟ, ᱤᱱᱮᱵᱮᱞᱰ ᱠᱟᱱᱟ, ᱧᱮᱞ ᱢᱮ ᱟᱯᱮ, ᱟᱯᱮᱭᱟᱜ ᱱᱚᱝᱠᱟ ᱠᱟᱛᱮ ᱪᱮᱱᱮᱞ ᱵᱷᱮᱨᱤᱯᱷᱟᱭ ᱜᱚᱫ ᱠᱟᱜᱼᱟ ᱯᱮ, ᱴᱷᱤᱠ ᱜᱮᱭᱟ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱠᱟᱜ ᱠᱟᱱᱟ᱾ ᱟᱯᱮ ᱱᱚᱝᱠᱟ ᱠᱟᱛᱮ ᱪᱮᱱᱮᱞ ᱟᱯᱮᱭᱟᱜ ᱡᱮ ᱡᱟᱨ ᱯᱟᱨᱥᱚᱱᱟᱞ ᱪᱮᱱᱮᱞ ᱱᱚᱝᱠᱟ ᱠᱟᱛᱮ ᱵᱷᱮᱨᱤᱯᱷᱟᱭ ᱛᱟᱯᱮᱭᱟ ᱯᱮ, ᱴᱷᱤᱠ ᱜᱮᱭᱟ᱾ ᱛᱚ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾